ᱱᱩᱭ ᱜᱟᱹᱭ ᱫᱤᱱ ᱥᱟᱨᱟ ᱜᱮ ᱛᱟᱭᱚᱢ ᱨᱮᱜᱮ ᱛᱟᱦᱮᱸ ᱠᱚᱜᱼᱟᱭ᱾ ᱱᱚᱣᱟ ᱡᱮ ᱥᱤᱛᱩᱝ ᱠᱟᱱᱟ, ᱭᱟ, ᱞᱚᱜᱚᱱ ᱞᱚᱜᱚᱱ ᱫᱟᱜ ᱠᱚ ᱧᱩ ᱜᱚᱫ ᱯᱮ, ᱱᱩᱠᱩ ᱢᱟ ᱛᱟᱭᱚᱢ ᱠᱚᱜᱼᱟᱭ ᱟᱨᱦᱚᱸ ᱟᱡ ᱜᱮ᱾ ᱡᱟ, ᱡᱟ, ᱡᱟ᱾ ᱳ ᱢᱟᱭ ᱜᱚᱰ, ᱪᱮᱫ ᱥᱤᱛᱩᱝ ᱠᱟᱱᱟ᱾ ᱳᱦᱳ, ᱱᱚᱣᱟ ᱫᱟᱨᱮ ᱩᱢᱩᱞ ᱨᱮ ᱠᱚᱢ ᱧᱚᱜ ᱨᱮᱥᱴ ᱠᱟᱹᱴᱤᱡ ᱞᱟᱝ ᱦᱟᱛᱟᱣ ᱧᱚᱜ ᱞᱮᱜᱮ᱾ ᱮᱱᱟ ᱛᱤᱥ ᱨᱮ ᱦᱟᱱᱛᱮ ᱠᱷᱚᱱ ᱫᱚᱢ ᱦᱮᱡ ᱟᱠᱟᱱᱟ ᱟᱨ ᱟᱞᱮ ᱥᱮᱱ ᱫᱚ ᱛᱮᱦᱮᱧ ᱮᱱᱟ ᱜᱟᱛᱮᱜ ᱮᱢ ᱦᱤᱡᱩᱜ ᱠᱟᱱᱟ? ᱮᱱᱟ ᱪᱮᱫ ᱮᱢ ᱢᱮᱱᱟ, ᱥᱟᱢᱟᱨ ᱵᱷᱮᱠᱮᱥᱚᱱ ᱨᱮ ᱠᱳᱪᱤᱝ ᱤᱧ ᱦᱟᱛᱟᱣ ᱟᱠᱟᱫ ᱛᱟᱦᱮᱸᱫ ᱥᱮ, ᱚᱱᱟ ᱠᱷᱟᱹᱛᱤᱨ ᱛᱟᱭᱚᱢ ᱧᱚᱜ ᱛᱤᱧ ᱦᱮᱡ ᱟᱠᱟᱱᱟ᱾ ᱚ ᱦᱚᱸ, ᱮᱱᱟ ᱢᱮᱴᱨᱤᱠ ᱯᱟᱥ ᱯᱚᱨᱮ ᱟᱢ ᱢᱟ ᱥᱟᱭᱮᱱᱥ ᱮᱢ ᱦᱟᱛᱟᱣ ᱠᱮᱜᱼᱟ, ᱤᱧ ᱢᱟ ᱟᱨᱴᱥ ᱤᱧ ᱦᱟᱛᱟᱣ ᱠᱮᱜᱼᱟ᱾ ᱟᱫᱚ ᱚᱠᱟ ᱨᱮᱞᱟᱝ ᱧᱟᱯᱟᱢᱚᱜᱼᱟ, ᱞᱟᱹᱭ ᱢᱮ ᱢᱟᱥᱮ? ᱦᱳᱭ ᱱᱟ, ᱥᱟᱭᱮᱱᱥ ᱯᱟᱴᱷᱚ ᱦᱟᱨᱰ ᱧᱚᱜ ᱜᱮᱭᱟ ᱥᱮ, ᱚᱱᱟ ᱠᱷᱟᱹᱛᱤᱨ ᱠᱳᱪᱤᱝ ᱤᱧ ᱦᱟᱛᱟᱣ ᱟᱠᱟᱫᱼᱟ᱾ ᱚ ᱦᱚᱸ, ᱦᱳᱭ, ᱠᱳᱪᱤᱝ ᱦᱟᱛᱟᱣ ᱦᱚᱸ ᱫᱚᱨᱠᱟᱨᱚᱜ ᱠᱟᱱ ᱜᱮᱭᱟ᱾ ᱮᱭ, ᱵᱟᱲᱟᱭᱟᱢ ᱥᱮ ᱱᱟ, ᱤᱧ ᱪᱮᱫ ᱞᱮᱠᱟ ᱥᱴᱟᱭᱤᱞ ᱤᱧ ᱢᱟᱨᱟᱣᱟ, ᱡᱷᱚᱛᱚ ᱠᱚᱲᱟ ᱤᱧ ᱛᱟᱭᱚᱢ ᱨᱮᱠᱚ ᱫᱤᱵᱟᱱᱟ ᱟᱠᱟᱱᱟ, ᱵᱟᱲᱟᱭᱟᱢ? ᱨᱤᱭᱮᱞᱤ? ᱟᱫᱚ ᱟᱢ ᱫᱚ ᱱᱟᱜ ᱚᱠᱚᱭ ᱠᱚᱲᱟ ᱠᱚ ᱯᱚᱴᱟᱣ ᱟᱠᱟᱫ ᱠᱚᱣᱟ ᱥᱮ ᱵᱟᱝᱟ? ᱱᱟ, ᱪᱮᱫ ᱮᱢ ᱢᱮᱱᱟ, ᱯᱩᱥᱨᱤ ᱯᱚᱥᱟᱜ ᱞᱟᱹᱜᱤᱫ ᱴᱟᱭᱤᱢ ᱵᱟᱹᱧ ᱧᱟᱢᱮᱜᱼᱟ᱾ ᱠᱚᱲᱟ ᱠᱟᱛᱷᱟ ᱫᱚ ᱪᱮᱫ ᱮᱢ ᱞᱟᱹᱭᱮᱜᱼᱟ ᱢᱟᱥᱮ? ᱳ ᱱᱳ᱾ ᱮᱱᱟ ᱦᱟᱱᱮ ᱠᱷᱤᱡᱩᱨ, ᱮᱱᱟ ᱦᱟᱱᱮ ᱠᱚᱭᱚᱜ ᱢᱮ, ᱠᱷᱤᱡᱩᱨ ᱵᱤᱞᱤ ᱠᱟᱱᱟ᱾ ᱤ ᱱᱟ᱾ ᱪᱚᱞᱚ, ᱟᱹᱰᱤ ᱫᱤᱱ ᱠᱷᱚᱱ ᱵᱟᱞᱟᱝ ᱡᱚᱢ ᱟᱠᱟᱫ, ᱪᱚᱞᱚ ᱞᱟᱝ ᱡᱚᱢ ᱞᱮᱜᱮ᱾ ᱦᱮᱸ, ᱱᱩᱠᱩ ᱰᱟᱹᱝᱨᱤ ᱚᱠᱟ ᱥᱮᱱ ᱠᱚ ᱪᱟᱞᱟᱣᱮᱱ ᱛᱤᱧᱟ? ᱵᱟᱧᱪᱟ, ᱟᱹᱰᱤ ᱪᱮᱦᱨᱟ ᱠᱩᱲᱤ ᱫᱮᱭᱟ᱾ ᱠᱷᱤᱡᱩᱨ ᱠᱤᱱ ᱡᱚᱡᱚᱢ ᱠᱟᱱᱟ ᱵᱟ? ᱦᱟᱯᱮ, ᱵᱟᱨᱭᱟ ᱜᱟᱱᱤᱧ ᱡᱚᱢ ᱮᱲᱮᱭᱟᱱ ᱜᱮ᱾ ᱦᱮᱸ, ᱟᱢ ᱫᱚ ᱚᱠᱚᱭᱟ? ᱠᱷᱤᱡᱩᱨ ᱦᱟᱞᱟᱝ ᱮᱫ ᱫᱚ ᱱᱩᱭ ᱫᱚ? ᱛᱤᱱᱟᱹᱜ ᱠᱚᱥᱴᱚ ᱛᱮᱞᱤᱧ ᱨᱩᱸᱜᱟᱹᱣ ᱟᱠᱟᱫ ᱞᱤᱧ᱾ ᱟᱫᱚ ᱛᱤᱱᱟᱹᱜ ᱠᱚᱥᱴᱚ ᱛᱮᱞᱤᱧ ᱡᱟᱯᱟᱜ ᱛᱤᱭᱳᱜ ᱠᱟᱜ ᱠᱷᱤᱡᱩᱨ ᱦᱟᱞᱟᱝ ᱜᱚᱫ ᱫᱚ ᱱᱩᱭ ᱫᱚ? ᱮ ᱯᱮᱲᱟ ᱵᱩᱰᱷᱤ, ᱟᱫᱚ ᱟᱹᱰᱤ ᱥᱤᱵᱤᱞ ᱜᱮᱵᱤᱱ ᱡᱚᱢᱮᱜᱼᱟ ᱥᱮ, ᱟᱫᱚ ᱤᱧᱤᱧ ᱢᱮᱱᱮᱫ ᱦᱟᱯᱮ ᱤᱧ ᱦᱚᱸ ᱵᱟᱨᱭᱟ ᱜᱟᱱᱤᱧ ᱡᱚᱢ ᱧᱚᱜ ᱠᱮᱭᱟ᱾ ᱵᱟᱨᱭᱟ ᱜᱟᱱ᱾ ᱮᱱᱟᱝ ᱨᱮ ᱦᱮᱡ ᱠᱟᱛᱮ ᱵᱟᱢ ᱪᱟᱯᱟᱜ ᱛᱤᱭᱳᱜ ᱞᱮᱜᱼᱟ? ᱱᱤᱛᱚᱜ ᱛᱤᱭᱳᱜ ᱜᱚᱫ ᱠᱟᱜ ᱠᱷᱟᱱ ᱜᱮ ᱡᱚᱢ ᱫᱚ ᱦᱩᱭᱩᱜᱼᱟ᱾ ᱵᱟᱝᱠᱷᱟᱱᱤᱧ ᱛᱤᱭᱳᱜ ᱦᱟᱞᱟ ᱟᱵᱤᱱᱟ ᱱᱟᱦᱟᱜ᱾ ᱦᱳᱭ᱾ ᱵᱟᱝᱟ, ᱵᱟᱝᱟ, ᱟᱢ ᱪᱮᱫᱟᱜ ᱮᱢ ᱦᱟᱞᱟᱝ ᱠᱮᱫ ᱛᱟᱹᱞᱤᱧᱟ? ᱪᱮᱫᱟᱜ ᱮᱢ ᱦᱟᱞᱟᱝ ᱠᱮᱫ ᱛᱟᱹᱞᱤᱧᱟ? ᱮ ᱯᱮᱲᱟ ᱵᱩᱰᱷᱤ, ᱦᱟᱞᱟᱝ ᱠᱟᱛᱮ ᱫᱚ ᱱᱟᱦᱟᱜ ᱵᱟᱹᱧ ᱵᱷᱩᱞ ᱟᱠᱟᱫ ᱜᱮᱭᱟ᱾ ᱡᱩᱫᱤ ᱦᱚᱸᱧ ᱦᱟᱞᱟᱝ ᱠᱮᱫ ᱜᱮᱭᱟ, ᱵᱟᱝᱠᱷᱟᱱ ᱱᱟᱦᱟᱜ ᱤᱧ ᱨᱩᱠᱩ ᱧᱩᱨ ᱦᱟᱞᱟ ᱟᱹᱵᱤᱱ ᱜᱮᱫᱚ᱾ ᱵᱟᱝ, ᱦᱟᱞᱟᱝ ᱠᱟᱜ ᱵᱟᱝ, ᱮᱢᱟ ᱠᱟᱜ ᱛᱟᱹᱞᱤᱧ ᱢᱮ ᱫᱮ᱾ ᱤᱧ ᱫᱚ ᱱᱚᱜᱼᱚᱭ ᱥᱩᱫᱷᱩ ᱯᱮᱭᱟ ᱜᱤᱧ ᱦᱟᱞᱟᱝ ᱟᱠᱟᱫ ᱛᱟᱵᱮᱱᱟ᱾ ᱯᱮᱭᱟ ᱜᱮᱢ ᱦᱟᱞᱟᱝ ᱜᱚᱫ ᱠᱟᱜ᱾ ᱟᱨ ᱛᱤᱱᱟᱹᱜ ᱚᱠᱛᱚ ᱫᱚᱞᱤᱧ ᱛᱤᱭᱳᱜ ᱠᱟᱜ ᱨᱮᱦᱚᱸ, ᱪᱟᱯᱟᱫ ᱧᱩᱨ ᱠᱮᱭᱟ ᱞᱤᱧ᱾ ᱚᱱᱮᱧ ᱞᱟᱹᱭ ᱟᱹᱵᱤᱱ ᱠᱟᱱ ᱫᱚ, ᱤᱧ ᱛᱤᱭᱳᱜ ᱠᱟᱛᱮ ᱵᱚᱨᱚᱢ ᱟᱯᱮ ᱚᱲᱟᱜ ᱤᱧ ᱤᱫᱤ ᱦᱚᱴᱚ ᱠᱟᱜᱼᱟ᱾ ᱟᱪᱪᱷᱟ, ᱦᱳᱭ, ᱚᱱᱟ ᱚᱲᱟᱜ ᱠᱟᱛᱷᱟ ᱵᱚᱱ ᱞᱟᱹᱭ ᱠᱮᱜᱼᱟ᱾ ᱟᱪᱪᱷᱟ, ᱯᱮᱲᱟ ᱵᱩᱰᱷᱤ, ᱚᱠᱟ ᱴᱚᱞᱟ ᱨᱮᱱ ᱟᱹᱵᱤᱱ ᱫᱚ? ᱟᱞᱮ ᱫᱚ ᱪᱩᱨᱠᱟᱹᱰᱤ ᱨᱮ ᱛᱟᱞᱮ ᱚᱲᱟᱜ ᱫᱚ᱾ ᱮ ᱦᱮ ᱢᱟ, ᱟᱞᱮ ᱫᱚ ᱱᱤᱢᱰᱤᱦᱤ᱾ ᱥᱩᱯᱩᱨ ᱥᱩᱯᱩᱨ ᱦᱚᱲ ᱜᱮ ᱦᱟᱱᱮ ᱵᱟᱵᱚᱱ ᱪᱤᱯᱱᱟᱹᱜ ᱠᱟᱱᱛᱮ ᱱᱚᱜᱼᱚ ᱱᱚᱝᱠᱟ ᱵᱟᱲᱟᱜ ᱠᱟᱱᱟ ᱵᱚᱱ᱾ ᱟᱹᱞᱤᱧ ᱫᱚ ᱵᱟᱹᱞᱤᱧ ᱛᱟᱦᱮᱸ ᱠᱟᱱ ᱛᱟᱦᱮᱸ ᱫᱚ ᱚᱲᱟᱜ ᱨᱮᱫᱚ, ᱚᱠᱟ ᱨᱮᱵᱤᱱ ᱧᱮᱞ ᱞᱤᱧᱟ? ᱦᱳᱭ᱾ ᱟᱹᱞᱤᱧ ᱫᱚ ᱢᱮᱥ ᱨᱮᱞᱤᱧ ᱛᱟᱦᱮᱱ ᱠᱟᱱᱟ ᱟᱹᱞᱤᱧ ᱢᱟ᱾ ᱚᱦᱚ, ᱢᱮᱥ ᱨᱮᱵᱤᱱ ᱛᱟᱦᱮᱱ ᱠᱟᱱᱟ? ᱟᱫᱚ? ᱟᱫᱚ ᱵᱤᱴᱤ, ᱧᱩᱛᱩᱢ ᱫᱚ ᱛᱟᱹᱵᱤᱱ ᱪᱮᱫ? ᱤᱧᱟᱹᱜ ᱫᱚ ᱠᱩᱱᱤ᱾ ᱟᱨ ᱤᱧᱟᱹᱜ ᱫᱚ ᱨᱩᱯᱟᱹᱞᱤ᱾ ᱚᱦᱚ᱾ ᱦᱟᱱᱠᱩ ᱰᱟᱹᱝᱨᱤ ᱠᱚ ᱦᱮᱡ ᱮᱱ ᱛᱤᱧᱟ ᱵᱟ᱾ ᱟᱪᱪᱷᱟ, ᱢᱟ ᱛᱚᱵᱮ ᱟᱹᱵᱤᱱ ᱫᱚ ᱡᱚᱢ ᱦᱟᱛᱟᱲ ᱵᱤᱱ, ᱤᱧ ᱫᱚ ᱰᱟᱹᱝᱨᱤᱧ ᱤᱫᱤ ᱞᱮᱠᱚ ᱛᱤᱧ ᱜᱮ᱾ ᱦᱳᱭ, ᱴᱷᱤᱠ ᱜᱮᱭᱟ᱾ ᱠᱷᱟᱹᱞᱤ ᱠᱷᱤᱡᱩᱨ ᱛᱮᱫ ᱮᱢ ᱤᱫᱤ ᱠᱮᱫ ᱛᱟᱹᱞᱤᱧᱟ, ᱪᱮᱫ ᱦᱚᱸ ᱵᱟᱢ ᱠᱟᱹᱢᱤ ᱞᱮᱜᱼᱟ᱾ ᱪᱟᱯᱟᱫ ᱛᱤᱭᱳᱜ ᱦᱚᱸ ᱵᱟᱢ ᱪᱟᱯᱟᱫ ᱛᱤᱭᱳᱜ ᱦᱚᱴᱚ ᱟᱫ ᱞᱤᱧᱟ᱾ ᱟᱹᱰᱤ ᱫᱤᱱ ᱦᱟᱱᱟ ᱛᱮ ᱟᱨ ᱵᱟᱝ ᱧᱮᱞ ᱧᱟᱢ ᱞᱮᱫ ᱫᱚ ᱱᱟᱯᱟᱭ ᱱᱟ᱾ ᱟᱨ ᱵᱚᱞᱮ ᱦᱟᱱᱟ ᱛᱮ ᱧᱩᱨ ᱠᱮᱫᱟ ᱫᱚ᱾ ᱮᱭᱟ, ᱨᱟᱢᱚᱫᱟ, ᱫᱩᱲᱩᱵ ᱟᱠᱟᱱᱟᱢ ᱵᱟ? ᱦᱳᱭ ᱭᱟ, ᱪᱩᱰᱜᱟᱹ᱾ ᱦᱳᱭ ᱢᱟ, ᱱᱚᱰᱮ ᱫᱩᱲᱩᱵ ᱠᱚᱜ ᱢᱮ᱾ ᱤᱭᱟᱹ, ᱚᱠᱟ ᱪᱟᱵᱟᱭᱮᱱ ᱛᱟᱯᱮᱭᱟ ᱠᱚ ᱟᱯᱮ ᱨᱮᱱ ᱫᱚ? ᱭᱟ, ᱢᱮᱱᱟᱜ ᱠᱚᱜᱮᱭᱟ, ᱛᱤᱱᱟᱹᱜ ᱜᱟᱱ ᱠᱚ ᱜᱤᱛᱤᱡ ᱟᱠᱟᱱᱟ ᱟᱨ ᱛᱤᱱᱟᱹᱜ ᱜᱟᱱ ᱚᱠᱟ ᱠᱚ ᱥᱮᱫ ᱨᱮ ᱢᱮᱱᱟᱜ ᱟᱠᱟᱫ ᱠᱚᱣᱟ ᱵᱟ᱾ ᱚᱦᱚ, ᱟᱢ ᱫᱚᱢ ᱫᱩᱲᱩᱵ ᱟᱠᱟᱱᱟ ᱛᱚᱵᱮ ᱚᱱᱛᱮ ᱨᱮ ᱵᱟ? ᱦᱳᱭ᱾ ᱚᱦᱚ, ᱟᱨ ᱠᱚᱞᱮᱡᱽ ᱠᱚᱫᱚ ᱵᱟᱢ ᱪᱟᱞᱟᱣ ᱵᱟᱲᱟᱜ ᱠᱟᱱᱟ? ᱠᱚᱞᱮᱡᱽ ᱱᱤᱭᱟᱹ ᱵᱚᱪᱷᱚᱨ ᱵᱟᱹᱧ ᱪᱟᱞᱟᱣ ᱟᱠᱟᱱᱟ, ᱱᱚᱜᱼᱚᱭ ᱪᱷᱩᱴᱤ ᱟᱹᱣᱨᱤ ᱪᱟᱵᱟᱜ ᱛᱟᱞᱮᱭᱟ᱾ ᱚᱦᱚ᱾ ᱜᱨᱤᱥᱢᱚ ᱪᱷᱩᱴᱤ ᱯᱟᱲᱟᱣ ᱟᱠᱟᱱᱟ᱾ ᱜᱨᱤᱥᱢᱚ ᱪᱷᱩᱴᱤ ᱯᱟᱲᱟᱣ ᱟᱠᱟᱱᱟ ᱵᱟᱝ? ᱦᱳᱭ᱾ ᱚᱦᱚ, ᱭᱟ, ᱪᱮᱫ ᱢᱟᱥᱮ? ᱦᱮᱸ᱾ ᱟᱢ ᱢᱟ ᱟᱵᱚ ᱟᱹᱛᱩ ᱨᱤᱱᱤᱡ ᱡᱚᱛᱚ ᱠᱷᱚᱱᱟᱜ ᱰᱷᱮᱨᱮᱢ ᱚᱞ ᱟᱠᱟᱫ ᱛᱟᱵᱚᱱᱟ᱾ ᱦᱳᱭ, ᱤᱱᱠᱟᱹ ᱱᱟᱥᱮ᱾ ᱟᱫᱚ ᱤᱧ ᱪᱮᱫ ᱤᱧ ᱞᱟᱹᱭᱮᱫ ᱛᱟᱦᱮᱱ ᱢᱟᱥᱮ? ᱦᱮᱸ᱾ ᱭᱟ, ᱵᱟᱨᱭᱟ ᱜᱟᱱ ᱤᱝᱞᱤᱥ ᱛᱮ ᱨᱚᱲ ᱪᱮᱫ ᱟᱹᱧ ᱛᱟᱞᱟᱝ ᱢᱮᱥᱮ᱾ ᱤᱝᱞᱤᱥ ᱨᱚᱲ ᱪᱮᱫ ᱥᱟᱱᱟ ᱠᱮᱫ ᱢᱮᱭᱟ? ᱭᱟ, ᱦᱳᱭ ᱭᱟ, ᱤᱝᱞᱤᱥ ᱛᱮ ᱨᱚᱲ ᱪᱮᱫ ᱥᱟᱱᱟᱧ ᱠᱟᱱᱟ᱾ ᱴᱷᱤᱠ ᱜᱮᱭᱟ, ᱭᱟ, ᱢᱟ, ᱰᱟᱹᱝᱨᱤ ᱜᱩᱯᱤ ᱠᱚᱲᱟ ᱤᱝᱞᱤᱥ ᱨᱚᱲ ᱥᱟᱱᱟ ᱠᱮᱫ ᱢᱮᱭᱟ? ᱭᱟ, ᱟᱸᱡᱚᱢ ᱢᱮ᱾ ᱭᱟ, ᱱᱮᱛᱟᱨ ᱠᱩᱲᱤ ᱵᱟᱲᱟᱭ ᱠᱮᱜᱼᱟᱢ᱾ ᱦᱮᱸ᱾ ᱢᱟᱱᱮ ᱤᱝᱞᱤᱥ ᱠᱚᱛᱮ ᱜᱮ ᱠᱚ ᱠᱩᱥᱤᱭᱟᱜᱼᱟ ᱥᱮ, ᱚᱱᱟ ᱠᱷᱟᱹᱛᱤᱨ ᱵᱟᱨ ᱯᱚᱫ ᱜᱟᱱ ᱤᱝᱞᱤᱥ ᱛᱤᱧ ᱪᱮᱫᱟ, ᱤᱱᱟᱹ ᱠᱷᱟᱱ ᱫᱚ ᱯᱟᱞᱮᱱᱤᱧ ᱯᱚᱴᱟᱣ ᱫᱟᱲᱮᱭᱟᱠᱚᱣᱟ᱾ ᱚ, ᱚᱱᱠᱟ ᱠᱟᱛᱷᱟ ᱵᱟᱝ? ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱟ ᱛᱟᱦᱚᱞᱮ ᱪᱮᱫ ᱠᱟᱛᱷᱟ ᱠᱚ, ᱪᱮᱫ ᱞᱮᱠᱟᱱᱟᱜ ᱠᱟᱛᱷᱟ ᱠᱚ ᱞᱟᱹᱭ ᱢᱮ᱾ ᱟᱢ ᱥᱟᱱᱛᱟᱲ ᱛᱮ ᱞᱟᱹᱭ ᱢᱮ, ᱤᱧ ᱦᱟᱸᱜ ᱤᱝᱞᱤᱥ ᱛᱤᱧ ᱞᱟᱹᱭᱟᱢᱟ᱾ ᱟᱪᱪᱷᱟ, ᱟᱪᱪᱷᱟ᱾ ᱚ, ᱟᱪᱪᱷᱟ, ᱤᱧ ᱡᱩᱫᱤᱧ ᱞᱟᱹᱭᱟ, ᱦᱳᱭ, ᱦᱮᱸ? ᱤᱭᱟᱹ, ᱛᱤᱸᱜᱩ ᱞᱮᱱ ᱢᱮᱥᱮ, ᱚᱱᱟ ᱫᱚ ᱪᱮᱫ ᱤᱧ ᱞᱟᱹᱭᱟ? ᱥᱴᱚᱯ, ᱥᱴᱚᱯ᱾ ᱦᱳᱭ ᱫᱷᱟᱨᱟ ᱜᱮ, ᱢᱮᱱᱟᱹᱧ, ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱣ ᱞᱮᱱᱟ? ᱦᱳᱭ᱾ ᱚᱱᱟ ᱨᱮᱱᱟᱜ ᱤᱝᱞᱤᱥ ᱫᱚ ᱦᱩᱭᱩᱜ ᱠᱟᱱᱟ, Where are you going? ᱵᱩᱡᱷᱟᱹᱣ ᱠᱮᱜᱼᱟᱢ? ᱭᱟ, ᱦᱳᱭ, ᱞᱟᱹᱭ ᱢᱟᱢ ᱞᱟᱹᱭ ᱠᱮᱜᱼᱟ, ᱪᱮᱫ ᱠᱚᱪᱚᱢ ᱞᱟᱹᱭᱮᱜᱼᱟ᱾ ᱟᱨ ᱪᱮᱫ ᱠᱟᱛᱷᱟ ᱞᱟᱹᱭ ᱢᱮ? ᱟᱨ ᱪᱮᱫ ᱠᱟᱛᱷᱟ ᱵᱟᱝ? ᱦᱳᱭ᱾ ᱤᱧᱤᱧ ᱞᱟᱹᱭᱟ ᱡᱩᱫᱤ ᱤᱧ ᱦᱚᱸ ᱚᱞᱚᱜ ᱠᱚᱲᱟ ᱜᱮ, ᱚᱱᱟ ᱫᱚ ᱪᱮᱫ ᱤᱧ ᱞᱟᱹᱭᱟ? I am a educated. ᱟᱪᱪᱷᱟ, ᱱᱤᱱᱟᱹᱜ ᱜᱟᱱ ᱛᱮᱠᱷᱟᱱ ᱜᱤᱧ ᱯᱚᱴᱟᱣ ᱠᱚᱣᱟ ᱵᱟᱭᱟ᱾ ᱟᱢ ᱦᱚᱸ, ᱭᱟ, ᱱᱮᱛᱟᱨ ᱠᱩᱲᱤ ᱫᱚ ᱤᱝᱞᱤᱥ ᱫᱚ ᱵᱟᱠᱚ ᱵᱟᱲᱟᱭᱟ, ᱟᱢ ᱡᱟᱦᱟᱱᱟᱜ ᱜᱮᱢ ᱞᱟᱹᱭᱟ, ᱚᱱᱟ ᱜᱮᱠᱚ ᱯᱟᱹᱛᱭᱟᱹᱜᱼᱟ᱾ ᱩᱱᱠᱩ ᱠᱩᱲᱤ ᱠᱚᱞᱮᱡᱽ ᱠᱚ ᱪᱟᱞᱟᱜ ᱠᱟᱱ ᱫᱚ, ᱤᱝᱞᱤᱥ ᱠᱚᱫᱚ ᱢᱚᱴᱮ ᱵᱟᱠᱚ ᱵᱟᱲᱟᱭᱟ᱾ ᱠᱷᱟᱹᱞᱤ ᱜᱮ᱾ ᱟᱢ ᱫᱚ ᱡᱩᱫᱤ ᱤᱝᱞᱤᱥ ᱞᱟᱹᱭ ᱥᱟᱱᱟᱭᱮᱫ ᱢᱮᱭᱟ, ᱡᱟᱦᱟᱱᱟᱜ ᱠᱚᱜᱮᱢ ᱞᱟᱹᱭ ᱯᱟᱹᱛᱭᱟᱹᱜ ᱜᱮᱭᱟ᱾ ᱟᱪᱪᱷᱟ, ᱴᱷᱤᱠ ᱜᱮᱭᱟ, ᱟᱸᱡᱚᱢ ᱢᱮ ᱨᱟᱢᱚᱫᱟ᱾ ᱦᱮᱸ᱾ ᱰᱟᱹᱝᱨᱤ ᱠᱚᱧ ᱟᱲᱟᱜ ᱠᱚᱣᱟ, ᱤᱧ ᱫᱚᱧ ᱪᱟᱞᱟᱣ ᱞᱮᱱ ᱛᱟᱞᱟᱝ ᱜᱮ, ᱦᱳᱭ᱾ ᱚ, ᱴᱷᱤᱠ ᱜᱮᱭᱟ, ᱢᱟ᱾ ᱦᱳᱭ, ᱢᱟ ᱛᱚᱵᱮ, ᱦᱮᱸ᱾ ᱟᱨ ᱪᱮᱫ ᱠᱚᱢ ᱡᱩᱫᱤᱢ ᱰᱟᱣᱩᱴᱚᱜ ᱠᱷᱟᱱ ᱦᱟᱸᱜ ᱠᱩᱞᱤᱧ ᱢᱮ, ᱦᱳᱭ᱾ ᱦᱳᱭ, ᱦᱳᱭ, ᱴᱷᱤᱠ ᱜᱮᱭᱟ᱾ ᱦᱳᱭ᱾ ᱟᱪᱪᱷᱟ, ᱩᱱᱤ ᱪᱤᱠᱟᱹᱜ ᱠᱟᱱᱟᱭ ᱢᱟᱥᱮ? ᱦᱮᱡ ᱞᱮᱱ ᱜᱮᱞᱟᱝ ᱠᱩᱞᱤᱭᱮᱭᱟ ᱱᱟᱦᱟᱜ᱾ ᱠᱩᱞᱤᱭᱮᱭᱟᱞᱟᱝ, ᱦᱟᱯᱮ ᱱᱚᱰᱮ ᱛᱤᱸᱜᱩ ᱞᱮᱱ ᱜᱮᱞᱟᱝ, ᱦᱮᱡ ᱦᱚᱪᱚᱣᱟᱭ ᱜᱮᱞᱟᱝ᱾ ᱦᱟᱯᱮ ᱥᱮ ᱩᱱᱤ ᱦᱚᱲᱮ ᱦᱤᱡᱩᱜ ᱟᱭ ᱥᱮ ᱵᱟᱝ ᱱᱚᱛᱮ᱾ Where and I going? ᱪᱮᱫ ᱮ ᱞᱟᱹᱭ ᱠᱮᱫ? ᱪᱮᱫ ᱠᱟᱛᱷᱟᱭ ᱞᱟᱹᱭ? ᱤᱭᱟ, ᱪᱮᱫ ᱤᱧ ᱞᱟᱹᱭᱟᱫ ᱠᱤᱱᱟ? ᱜᱟᱱ ᱟᱠᱟᱫ ᱜᱤᱭᱟᱹᱧ ᱪᱮᱫ ᱪᱚᱝ, ᱚᱱᱟᱛᱤᱧ ᱞᱟᱡᱟᱣ ᱦᱚᱪᱚ ᱜᱚᱫ ᱠᱮᱫ ᱠᱤᱱᱟ᱾ What happened, bro? ᱪᱮᱫ ᱭᱟ, ᱵᱚᱨᱚᱜ ᱠᱟᱱᱟ ᱠᱤᱱ? ᱵᱟᱝᱟ, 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 ᱟᱞᱚᱵᱤᱱ ᱵᱚᱨᱚᱜᱼᱟ, ᱤᱧ ᱫᱚ ᱵᱟᱹᱧ ᱪᱤᱠᱟᱹ ᱵᱮᱱᱟ᱾ ᱱᱟ, ᱱᱩᱭ ᱫᱚ ᱪᱮᱫ ᱮ ᱵᱩᱡᱷᱟᱹᱣ ᱠᱮᱫ ᱛᱮ ᱪᱮᱫ ᱮ ᱢᱮᱛᱟ ᱞᱟᱝ ᱠᱟᱱᱟ? ᱱᱩᱭ ᱫᱚ ᱵᱨᱚ ᱞᱟᱝ ᱢᱮᱛᱟ ᱫᱮᱫᱚ, ᱩᱱᱤ ᱵᱷᱟᱹᱵᱤ ᱠᱮᱜᱼᱟᱭ ᱵᱚᱛᱚᱨ᱾ ᱚᱦᱚ᱾ ᱟᱞᱟᱝ ᱞᱟᱝ ᱵᱚᱛᱚᱨ ᱮᱱᱟ, ᱚᱱᱟ ᱜᱮ ᱦᱟᱯᱮ ᱵᱩᱡᱷᱟᱹᱣ᱾ ᱚᱞᱚᱜ ᱯᱟᱲᱦᱟᱜ ᱠᱟᱛᱷᱟ ᱠᱚᱞᱟᱝ ᱠᱩᱞᱤ ᱞᱮᱜᱮ, ᱵᱟᱲᱟᱭᱟ ᱥᱮ ᱵᱟᱝᱟ? ᱟᱹᱵᱤᱱ ᱫᱚ ᱚᱞᱚᱜ ᱯᱟᱲᱦᱟᱣ ᱠᱚᱫᱚ ᱵᱤᱱ ᱵᱟᱲᱟᱭᱟ ᱥᱮ ᱵᱟᱝᱟ? Yes, yes, I R ᱤᱡ ᱡᱮᱴᱮ᱾ ᱮᱱᱟ ᱱᱩᱭ ᱫᱚ ᱤᱡ ᱡᱮᱴᱮ ᱠᱟᱛᱮ ᱜᱮ ᱦᱮᱡ ᱟᱠᱟᱱᱟᱭ᱾ ᱮᱱᱟ ᱚᱱᱟᱛᱮ ᱱᱟ ᱦᱮᱱᱟᱝ ᱜᱟᱰᱟ ᱨᱮ ᱤᱡ ᱟᱹᱨᱩᱵᱚᱜ ᱠᱟᱱ ᱛᱟᱦᱮᱸ ᱫᱚ᱾ ᱟᱨ ᱩᱱᱤ ᱟᱹᱨᱩᱵᱚᱜ ᱛᱮᱜᱮ ᱟᱞᱟᱝ ᱫᱚᱭ ᱠᱩᱫᱟᱹᱣ ᱟᱹᱜᱩ ᱟᱠᱟᱫ ᱞᱟᱝᱟ᱾ ᱮᱱᱟ ᱤᱡ ᱡᱮᱴᱮ ᱫᱚ ᱵᱟᱝᱟ, ᱯᱟᱞᱮ ᱱᱩᱭ ᱫᱚ ᱮᱡᱩᱠᱮᱴᱮᱰ ᱮ ᱞᱟᱹᱭᱮᱜᱼᱟ᱾ ᱮᱱᱟ ᱱᱩᱭ ᱫᱚ ᱯᱟᱞᱮ ᱟᱞᱟᱝ ᱥᱟᱞᱟᱜ ᱨᱚᱯᱚᱲᱚᱜ ᱜᱮ ᱦᱮᱡ ᱟᱠᱟᱱᱟᱭ᱾ ᱦᱳᱭ, ᱪᱮᱫ ᱪᱚᱝ ᱟᱞᱟᱝ ᱥᱟᱞᱟᱜ ᱨᱚᱯᱚᱲᱚᱜ ᱜᱮ ᱦᱮᱡ ᱟᱠᱟᱱᱟᱭ᱾ ᱟᱫᱚ ᱮᱱᱟ ᱨᱚᱯᱚᱲ ᱥᱟᱱᱟᱭᱮᱫ ᱢᱮᱭᱟ ᱟᱢ? ᱵᱟᱝᱟ, ᱤᱧ ᱫᱚ ᱵᱟᱹᱧ ᱨᱚᱯᱚᱲᱟ᱾ ᱮᱱᱟ ᱤᱧ ᱦᱚᱸ ᱛᱚᱵᱮ ᱵᱟᱹᱧ ᱨᱚᱯᱚᱲᱚᱜᱼᱟ᱾ ᱱᱩᱭ ᱫᱚᱞᱟᱝ ᱠᱟᱭᱫᱟ ᱜᱚᱫ ᱠᱟᱭᱟ᱾ ᱦᱳᱭ, ᱴᱷᱤᱠ ᱜᱮᱭᱟ ᱛᱚᱵᱮ᱾ ᱟᱢ ᱫᱚ ᱟᱹᱞᱤᱧ ᱥᱟᱞᱟᱜ ᱨᱚᱯᱚᱲᱚᱜ ᱥᱟᱱᱟᱭᱮᱫ ᱢᱮᱭᱟ ᱥᱮ? ᱦᱳᱭ, ᱨᱚᱯᱚᱲ ᱫᱚ ᱨᱚᱯᱚᱲᱚᱜ ᱥᱟᱱᱟᱧ ᱠᱟᱱ ᱜᱮ ᱛᱟᱦᱮᱸᱫ᱾ ᱟᱹᱞᱤᱧ ᱠᱚᱫᱚ ᱟᱢ ᱞᱮᱠᱟᱱ ᱤᱡ ᱡᱮᱴᱮ ᱠᱚ ᱥᱟᱞᱟᱜ ᱠᱚᱫᱚ ᱵᱟᱹᱞᱤᱧ ᱨᱚᱯᱚᱲᱟ᱾